ᱡᱚᱦᱟᱨ ᱜᱮ ᱟᱯᱮ ᱡᱚᱛᱚ ᱠᱚ ᱱᱚᱣᱟ ᱥᱟᱶᱛᱟ ᱜᱮᱭᱟᱱ ᱚᱯᱷᱤᱥᱤᱭᱟᱞ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ ᱟᱨ ᱡᱚᱛᱚ ᱠᱚᱜᱮ ᱥᱟᱹᱜᱩᱱ ᱡᱚᱦᱟᱨ᱾ ᱛᱮᱦᱮᱧ ᱤᱧ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱚᱱᱟ ᱵᱷᱤᱰᱤᱭᱳ ᱧᱮᱞ ᱞᱟᱦᱟᱨᱮ ᱟᱯᱮ ᱡᱚᱛᱚ ᱧᱮᱧᱮᱞᱤᱭᱟᱹ ᱴᱷᱮᱱ ᱤᱧ ᱱᱮᱦᱚᱨᱚᱜᱼᱟ ᱠᱤ ᱡᱟᱦᱟᱸ ᱞᱮᱠᱟ ᱱᱚᱣᱟ ᱵᱷᱤᱰᱤᱭᱳ ᱨᱮ ᱜᱟᱹᱞᱛᱤᱧ ᱨᱚᱲ ᱛᱟᱹᱱᱤᱡᱟ ᱥᱮ ᱜᱟᱹᱞᱛᱤᱧ ᱢᱮᱱ ᱛᱟᱹᱱᱤᱡᱟ, ᱛᱚᱵᱮ ᱠᱷᱟᱡ ᱡᱚᱛᱚ ᱠᱚᱴᱷᱮᱱᱤᱧ ᱱᱮᱦᱚᱨᱚᱜᱼᱟ, ᱫᱟᱭᱟ ᱠᱟᱛᱮ ᱯᱮ ᱤᱠᱟᱹ ᱠᱟᱹᱧᱟ᱾ ᱟᱨ ᱛᱚᱵᱮ ᱱᱤᱛᱚᱜ ᱫᱮᱞᱟ ᱵᱷᱤᱰᱤᱭᱳ ᱵᱚᱱ ᱧᱮᱞᱟ᱾ ᱟᱵᱚ ᱵᱚᱱ ᱧᱮᱞ ᱮᱫᱟ ᱠᱤ ᱵᱟᱨ ᱯᱮ ᱢᱟᱹᱦᱱᱟᱹ ᱞᱟᱦᱟ ᱠᱷᱚᱱ ᱱᱚᱣᱟ ᱚᱞ ᱪᱤᱠᱤ ᱵᱤᱨᱳᱫᱷ ᱪᱟᱞᱟᱜ ᱠᱟᱱᱟ ᱥᱮ ᱪᱟᱞᱟᱜ ᱠᱟᱱᱟ, ᱛᱤᱦᱤᱧ ᱫᱷᱟᱹᱨᱤᱡ ᱪᱟᱞᱟᱜ ᱛᱮᱜᱮ ᱢᱮᱱᱟᱜᱼᱟ᱾ ᱱᱚᱣᱟ ᱚᱞ ᱪᱤᱠᱤ ᱵᱤᱨᱳᱫᱷ ᱫᱚ ᱵᱟᱝ ᱪᱟᱵᱟᱣ ᱟᱠᱟᱱ ᱛᱟᱵᱚᱱᱟ, ᱟᱵᱚ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱚᱞ ᱪᱤᱠᱤ ᱵᱟᱠᱷᱨᱟ ᱛᱮ ᱤᱭᱩᱴᱩᱵᱽ ᱨᱮ ᱢᱟᱱᱮ ᱵᱷᱤᱰᱤᱭᱳ ᱱᱤᱱᱟᱹᱜ ᱵᱷᱟᱭᱨᱟᱞ ᱠᱟᱱᱟ ᱢᱮᱱᱛᱮ ᱟᱵᱚ ᱚᱱᱟ ᱠᱚ ᱠᱟᱛᱷᱟ ᱵᱟᱵᱚᱱ ᱤᱱᱟᱹᱜ ᱵᱚᱱ ᱢᱮᱱ ᱫᱟᱲᱮᱭᱟᱜᱼᱟ᱾ ᱤᱱᱟᱹᱜ ᱠᱟᱛᱷᱟ ᱚᱞ ᱪᱤᱠᱤ ᱵᱟᱠᱷᱨᱟ ᱨᱚᱲ ᱠᱟᱱᱟ ᱟᱨ ᱥᱮ ᱤᱱᱟᱹᱜ ᱵᱷᱤᱰᱤᱭᱳ ᱰᱟᱞᱟᱣ ᱠᱟᱱᱟ᱾ ᱛᱚ ᱤᱧ ᱫᱚ ᱱᱤᱭᱟᱹᱧ ᱢᱮᱱᱟ ᱠᱤ ᱡᱩᱫᱤ ᱚᱞ ᱪᱤᱠᱤ ᱡᱟᱦᱟᱸᱭ ᱵᱟᱵᱚᱱ ᱠᱩᱥᱤᱭᱟᱜᱼᱟ, ᱛᱚ ᱟᱞᱚᱵᱚᱱ ᱚᱞᱚᱜ ᱯᱟᱲᱦᱟᱜ ᱢᱟ᱾ ᱢᱮᱱᱠᱷᱟᱱ ᱱᱚᱣᱟ ᱫᱚ, ᱱᱚᱣᱟ ᱵᱷᱟᱥᱟ ᱫᱚ ᱟᱵᱚ, ᱱᱚᱣᱟ ᱚᱞ ᱪᱤᱠᱤ ᱫᱚ ᱟᱞᱚᱵᱚᱱ ᱵᱤᱨᱳᱫᱷ ᱢᱟ᱾ ᱟᱵᱚᱨᱮᱱ ᱜᱩᱨᱩ ᱜᱚᱢᱠᱮ ᱡᱟᱦᱟᱸ ᱨᱚᱜᱷᱩᱱᱟᱛᱷ ᱢᱩᱨᱢᱩ ᱟᱵᱚ ᱞᱟᱹᱜᱤᱫ ᱛᱮ ᱢᱤᱫᱴᱮᱱ ᱣᱟᱨᱫᱟᱱ ᱞᱮᱠᱟ ᱨᱩᱯ ᱛᱮ ᱱᱚᱣᱟ ᱥᱟᱱᱛᱟᱲ ᱥᱚᱢᱟᱡᱽ ᱞᱟᱹᱜᱤᱫ ᱛᱮ ᱢᱤᱫᱴᱮᱱ ᱚᱞ ᱪᱤᱠᱤ ᱞᱤᱯᱤ ᱛᱮᱭᱟᱨ ᱠᱮᱫᱟᱭ᱾ ᱟᱵᱚ ᱢᱤᱫᱴᱮᱱ ᱵᱷᱟᱥᱟ ᱥᱟᱶᱛᱮ ᱥᱚᱢᱟᱡᱽ ᱨᱮ ᱩᱯᱨᱩᱢᱮ ᱮᱢᱟᱣᱟᱫ ᱵᱚᱱᱟ, ᱯᱷᱤᱨ ᱚᱱᱟ ᱫᱚ ᱪᱮᱫᱟᱜ ᱵᱚᱱ ᱟᱯᱢᱟᱱᱟ? ᱵᱟᱝ ᱟᱯᱢᱟᱱ ᱪᱟᱹᱦᱤ᱾ ᱛᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱥᱟᱱᱟᱢ ᱠᱷᱚᱱ ᱡᱟᱫᱟ ᱛᱮᱢᱟ ᱫᱩᱢᱠᱟ ᱨᱮᱱ ᱜᱮ ᱦᱟᱸᱜ ᱠᱚ ᱵᱤᱨᱳᱫᱷ ᱠᱟᱫᱟ ᱱᱚᱣᱟ ᱚᱞ ᱪᱤᱠᱤ ᱱᱚᱰᱮ ᱵᱟᱝ ᱞᱟᱹᱜᱩᱜ ᱪᱟᱹᱦᱤ, ᱵᱟᱞᱮ ᱪᱟᱞᱟᱣ ᱦᱚᱪᱚᱣᱟᱜᱼᱟ, ᱵᱟᱞᱮ ᱯᱟᱲᱦᱟᱜᱼᱟ᱾ ᱟᱞᱮ ᱫᱚ ᱱᱚᱰᱮ ᱫᱮᱵᱽᱱᱟᱜᱽᱨᱤ ᱛᱮᱞᱮ ᱚᱞ ᱦᱮᱡ ᱟᱠᱟᱱᱟ, ᱫᱮᱵᱽᱱᱟᱜᱽᱨᱤ ᱛᱮᱜᱮ ᱞᱮ ᱯᱟᱲᱦᱟᱣ ᱦᱮᱡ ᱟᱠᱟᱱᱟ, ᱥᱮᱞᱮ ᱱᱩᱠᱨᱤ ᱪᱟᱹᱠᱨᱤ ᱠᱟᱱᱟ᱾ ᱛᱚ ᱚᱱᱟ ᱫᱚ ᱡᱚᱛᱚ ᱦᱚᱲ ᱵᱮᱥ ᱞᱮᱠᱟ ᱛᱮᱜᱮ ᱵᱚᱱ ᱵᱟᱰᱟᱭᱟ᱾ ᱡᱟᱵ ᱱᱚᱣᱟ ᱚᱞ ᱪᱤᱠᱤ ᱵᱟᱝ ᱩᱰᱩᱝ ᱠᱟᱱ ᱛᱟᱦᱮᱱᱟ, ᱛᱚ ᱚᱱᱟ ᱠᱷᱚᱡ ᱞᱟᱦᱟ ᱨᱮᱢᱟ ᱜᱚᱴᱟ ᱫᱤᱥᱚᱢ ᱜᱮ ᱫᱮᱵᱽᱱᱟᱜᱽᱨᱤ ᱟᱨ ᱨᱳᱢᱟᱱ ᱞᱤᱯᱤ ᱛᱮᱜᱮ ᱚᱞᱚᱜᱚᱜ ᱠᱟᱱ ᱛᱟᱦᱮᱸᱜᱼᱟ ᱥᱮ ᱯᱟᱲᱦᱟᱜ ᱠᱟᱱ ᱛᱟᱦᱮᱸᱜᱼᱟ᱾ ᱱᱤᱛᱚᱜ ᱡᱟᱦᱟᱸ ᱱᱚᱣᱟ ᱚᱞ ᱪᱤᱠᱤ ᱟᱵᱚᱣᱟᱜ ᱵᱷᱟᱥᱟ ᱥᱮ ᱟᱵᱚᱣᱟᱜ ᱩᱯᱨᱩᱢ ᱞᱮᱠᱟᱛᱮ ᱢᱤᱫᱴᱮᱡ ᱵᱚᱸᱜᱟ ᱥᱚᱢᱟᱱ ᱛᱮᱭᱟᱨ ᱟᱠᱟᱱᱟ, ᱛᱚᱵᱮ ᱠᱷᱟᱱ ᱚᱱᱟ ᱫᱚ ᱪᱮᱫᱟᱜ ᱵᱚᱱ ᱟᱯᱢᱟᱱᱟ? ᱵᱟᱝ ᱟᱯᱢᱟᱱ ᱪᱟᱹᱦᱤ᱾ ᱟᱵᱚ ᱵᱚᱱ ᱧᱮᱞ ᱫᱟᱲᱮᱭᱟᱜ ᱠᱟᱱᱟ, ᱟᱫᱷᱟᱱ ᱠᱚ ᱱᱚᱣᱟ ᱵᱟᱵᱚᱱ ᱠᱩᱥᱤᱭᱟᱜ ᱠᱟᱱᱟ, ᱟᱫᱷᱟᱱ ᱠᱚᱵᱚᱱ ᱠᱩᱥᱤᱭᱟᱜ ᱠᱟᱱᱟ, ᱟᱨ ᱱᱚᱣᱟ ᱵᱤᱪ ᱨᱮᱜᱮ ᱟᱵᱚ ᱟᱵᱚ ᱜᱮ ᱠᱟᱛᱷᱟ ᱵᱟᱝ ᱢᱤᱞᱟᱹᱜ ᱠᱟᱱ ᱛᱟᱵᱚᱱᱟ᱾ ᱟᱨ ᱜᱚᱴᱟ ᱫᱤᱥᱚᱢ ᱫᱚ ᱪᱤᱠᱟ ᱠᱟᱛᱮ ᱵᱚᱱ ᱯᱟᱥᱱᱟᱣᱟ, ᱱᱚᱣᱟ ᱜᱮᱛᱚ ᱵᱟᱰᱟᱭ ᱫᱚᱨᱠᱟᱨᱚᱜ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱᱟ, ᱟᱵᱚ ᱦᱚᱲ ᱦᱚᱲ ᱥᱮ ᱥᱟᱱᱛᱷᱟᱞ ᱥᱟᱱᱛᱷᱟᱞ ᱜᱮ ᱠᱟᱛᱷᱟ ᱵᱟᱝ ᱢᱤᱞᱟᱹᱜᱼᱟ᱾ ᱛᱚᱵᱮ ᱠᱷᱟᱡ ᱪᱤᱠᱟ ᱠᱟᱛᱮ ᱟᱵᱚ ᱟᱵᱚᱣᱟᱜ ᱵᱷᱟᱥᱟ ᱞᱟᱹᱜᱤᱫ ᱛᱮ ᱥᱮ ᱟᱵᱚᱣᱟᱜ ᱞᱤᱯᱤ ᱞᱟᱹᱜᱤᱫ ᱛᱮᱵᱚᱱ ᱞᱟᱦᱟ ᱫᱟᱲᱮᱭᱟᱜᱼᱟ ᱥᱮᱵᱚᱱ ᱞᱟᱦᱟ ᱫᱟᱲᱮᱭᱟᱛᱟ ᱵᱚᱱᱟ? ᱪᱮᱫᱟᱜ ᱥᱮ ᱟᱵᱚ ᱥᱟᱱᱛᱷᱟᱞ ᱨᱮᱜᱮ ᱟᱵᱚᱣᱟᱜ ᱵᱷᱟᱥᱟ, ᱟᱵᱚᱣᱟᱜ ᱞᱤᱯᱤ ᱟᱵᱚ ᱜᱮᱵᱚᱱ ᱵᱤᱨᱳᱫᱷ ᱫᱟ᱾ ᱢᱟᱱᱮ ᱥᱟᱱᱛᱷᱟᱞ ᱜᱮᱵᱚᱱ ᱵᱤᱨᱳᱫᱷ ᱫᱟ, ᱮᱴᱟᱜ ᱠᱚᱛᱚ ᱵᱟᱠᱚ ᱵᱤᱨᱳᱫᱷᱮᱫ ᱛᱟᱵᱚᱱᱟ᱾ ᱟᱵᱚ ᱟᱵᱚ ᱨᱮᱜᱮ ᱵᱤᱨᱳᱫᱷᱤ ᱪᱟᱞᱟᱜ ᱠᱟᱱᱟ᱾ ᱛᱚ ᱱᱚᱝᱠᱟ ᱛᱮᱫᱚ ᱛᱷᱚᱲᱟ ᱡᱟᱦᱟᱱᱟᱜ ᱪᱤᱡᱽ ᱞᱟᱦᱟ ᱥᱮᱫ ᱵᱟᱲᱦᱟᱣ ᱫᱟᱲᱮᱭᱟᱜᱼᱟ? ᱱᱚᱣᱟ ᱜᱮᱛᱚ ᱤᱱᱟᱹᱜ ᱚᱞ ᱯᱟᱲᱦᱟᱣ ᱟᱹᱠᱤᱞ ᱜᱮᱭᱟᱱ ᱠᱟᱛᱮ ᱨᱮᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱢᱟ ᱛᱚᱵᱮ ᱠᱷᱟᱱ ᱛᱤᱦᱤᱧ ᱫᱚ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱨᱮ ᱜᱟᱞᱟᱛ ᱯᱮ ᱵᱩᱡᱷᱟᱹᱣ ᱠᱮᱫᱟ ᱥᱮ ᱜᱟᱞᱟᱛᱤᱧ ᱢᱮᱱ ᱟᱠᱟᱫ ᱠᱷᱟᱡ, ᱫᱟᱭᱟ ᱠᱟᱛᱮ ᱯᱮ ᱤᱠᱟᱹ ᱠᱟᱹᱧᱟ ᱟᱨ ᱯᱮ ᱞᱟᱹᱭᱟᱹᱧᱟ ᱢᱮᱱᱛᱮ ᱱᱚᱰᱮ ᱥᱮ ᱚᱸᱰᱮ ᱜᱟᱞᱟᱛᱮᱢ ᱨᱚᱲ ᱠᱟᱫᱟ᱾ ᱟᱨ ᱚᱱᱟ ᱞᱟᱹᱜᱤᱫ ᱛᱮ ᱡᱚᱛᱚ ᱠᱷᱚᱱ ᱴᱷᱮᱡ ᱠᱷᱚᱱ ᱤᱠᱟᱹᱧ ᱠᱷᱚᱡᱚᱜᱼᱟ᱾ ᱟᱨ ᱢᱟ ᱛᱚᱵᱮ ᱠᱷᱟᱱ ᱡᱚᱛᱚ ᱠᱚᱜᱮ ᱢᱩᱪᱟᱹᱫ ᱡᱚᱦᱟᱨ᱾ ᱟᱨ ᱡᱩᱫᱤ ᱵᱷᱤᱰᱤᱭᱳ ᱯᱮ ᱠᱩᱥᱤᱭ ᱛᱟᱵᱚᱱᱟ ᱛᱚᱵᱮ ᱠᱷᱟᱡ ᱞᱟᱭᱤᱠ ᱯᱮ, ᱟᱨ ᱵᱟᱯᱮ ᱠᱩᱥᱤᱭ ᱛᱟᱵᱚᱱᱟ ᱟᱱᱞᱟᱭᱤᱠ ᱯᱮ᱾